ᱫᱚᱢᱮ ᱨᱟᱵᱟᱝ ᱠᱟᱱᱟ, ᱠᱟᱹᱴᱤᱡ ᱨᱟᱵᱟᱝ ᱠᱚ ᱨᱟᱯᱟᱜ ᱦᱩᱭᱩᱜᱼᱟ, ᱥᱮᱸᱜᱮᱞ ᱫᱷᱚᱨᱟᱣ ᱦᱩᱭᱩᱜ ᱠᱟᱱᱟ᱾ ᱱᱚᱜᱼᱚᱸᱰᱮ ᱢᱚᱦᱟᱫᱮᱵ ᱫᱷᱚᱨᱟᱭ ᱮᱱᱮᱡ ᱥᱮᱸᱜᱮᱞ᱾ ᱚᱱᱛᱮ ᱨᱮ ᱪᱷᱳᱴᱳ ᱞᱟᱹᱜᱤᱫ ᱡᱩᱛᱟᱹ ᱞᱮ ᱦᱟᱛᱟᱣ ᱠᱮᱜᱼᱟ, ᱚᱱᱟ ᱡᱩᱛᱟᱹ ᱞᱮ ᱦᱟᱛᱟᱣ ᱠᱮᱜᱼᱟ᱾ ᱛᱮᱦᱮᱧ ᱡᱚᱥᱢᱤ ᱡᱚᱢ ᱪᱟᱞᱟᱜ ᱟᱹᱠᱤᱱ, ᱚᱱᱟ ᱞᱟᱹᱜᱤᱫ ᱱᱩᱭ ᱦᱚᱸ ᱪᱮᱫ ᱠᱚ ᱦᱟᱛᱟᱣ ᱦᱮᱡ ᱟᱠᱟᱱᱟ, ᱥᱟᱹᱲᱤ ᱯᱟᱞᱮ ᱦᱟᱛᱟᱣᱟᱭ ᱱᱟᱦᱟᱜ᱾ ᱤᱧᱟᱹᱜ ᱵᱞᱚᱜ ᱤᱧᱤᱧ ᱵᱮᱱᱟᱣᱮᱫ ᱛᱟᱵᱚᱱᱟ᱾ ᱛᱚ ᱟᱞᱮ ᱴᱷᱮᱱ ᱠᱚ ᱥᱮᱴᱮᱨ ᱟᱠᱟᱱᱟ, ᱟᱞᱮ ᱦᱚᱸ ᱨᱮᱰᱤ ᱠᱟᱛᱮ ᱯᱩᱨᱟᱹ ᱚᱰᱚᱝ ᱠᱟᱱᱟᱞᱮ᱾ ᱟᱨ ᱴᱷᱤᱠ ᱢᱮᱱᱟᱜᱼᱟ, ᱟᱨ ᱱᱚᱛᱮ ᱨᱮ ᱟᱨᱦᱚᱸ ᱯᱟᱨᱴᱤ ᱠᱚ ᱛᱟᱞᱮ ᱢᱮᱱᱟᱜ ᱠᱚᱣᱟ᱾ ᱦᱮᱞᱳ ᱜᱟᱛᱮ, ᱥᱟᱱᱟᱢ ᱠᱚ ᱡᱚᱦᱟᱨ ᱜᱮ ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱟᱨ ᱛᱮᱦᱮᱧ ᱫᱚ ᱫᱚᱢᱮ ᱨᱟᱵᱟᱝ ᱠᱟᱱᱟ᱾ ᱛᱮᱦᱮᱧ ᱫᱚ ᱥᱮᱛᱟᱜ ᱧᱚᱜ ᱨᱮᱜᱮ ᱠᱟᱹᱴᱤᱡ ᱵᱮᱨᱮᱫ ᱦᱩᱭ ᱠᱟᱱᱟ ᱟᱨ ᱦᱚᱭ ᱯᱩᱨᱟᱹ ᱵᱟᱡᱟᱜ ᱠᱟᱱᱟ᱾ ᱫᱤᱥᱚᱢ ᱠᱚ ᱠᱟᱹᱴᱤᱡ ᱧᱩᱛ ᱧᱩᱛ ᱜᱮ ᱧᱮᱞᱚᱜ ᱠᱟᱱᱟ, ᱯᱩᱨᱟᱹ ᱠᱞᱤᱭᱟᱨ ᱢᱳᱥᱚᱢ ᱵᱟᱭ ᱵᱩᱡᱷᱟᱹᱜ ᱠᱟᱱᱟ᱾ ᱟᱨ ᱯᱟᱞᱮᱱ ᱥᱤᱛ ᱞᱚᱦᱚᱨ ᱪᱟᱹᱞᱩ ᱠᱟᱱᱟ, ᱯᱟᱞᱮᱱ ᱫᱚᱢᱮ ᱨᱟᱵᱟᱝ ᱠᱟᱱᱟ, ᱮᱠᱫᱚᱢ ᱥᱩᱭᱩᱲ ᱥᱩᱭᱩᱲ ᱦᱚᱭ ᱴᱟᱜ ᱜᱮ᱾ ᱟᱨ ᱛᱮᱦᱮᱧ ᱫᱚ ᱥᱮᱛᱟᱜ ᱥᱮᱛᱟᱜ ᱦᱚᱞᱟ ᱱᱟᱜ ᱱᱟᱭᱟ ᱥᱳᱭᱮᱴᱟᱨ ᱤᱧ ᱦᱚᱨᱚᱜ ᱟᱠᱟᱫᱼᱟ᱾ ᱚᱱᱟ ᱥᱳᱭᱮᱴᱟᱨ ᱴᱟᱜ ᱠᱤᱨᱤᱧ ᱟᱠᱟᱫᱤᱧᱟ ᱢᱟᱹᱞᱤᱠ ᱴᱟᱜ᱾ ᱩᱱᱤ ᱦᱚᱸ ᱪᱮᱫ ᱠᱚᱭ ᱩᱭᱦᱟᱹᱨ ᱠᱮᱫᱼᱟ, ᱮᱱᱠᱷᱟᱱ ᱚᱱᱟ ᱥᱳᱭᱮᱴᱟᱨ ᱮ ᱠᱤᱨᱤᱧ ᱟᱹᱫᱤᱧᱟ᱾ ᱵᱮᱥ ᱜᱮᱭᱟ, ᱤᱧ ᱜᱮ ᱵᱟᱪᱷᱟᱣ ᱠᱟᱛᱮᱧ ᱦᱟᱛᱟᱣ ᱠᱮᱫᱼᱟ, ᱢᱟᱱᱮ ᱢᱮᱛᱟᱫ ᱫᱤᱧᱟᱹ ᱡᱮ ᱵᱟᱪᱷᱟᱣ ᱢᱮ, ᱤᱧ ᱦᱟᱛᱟᱣ ᱟᱢᱟ ᱢᱤᱫᱴᱟᱝ ᱥᱳᱭᱮᱴᱟᱨ᱾ ᱵᱮᱥ ᱜᱮ ᱢᱟᱹᱞᱤᱠ ᱛᱤᱧ ᱢᱤᱫᱴᱟᱝ ᱥᱳᱭᱮᱴᱟᱨ ᱮ ᱦᱟᱛᱟᱣ ᱟᱹᱫᱤᱧᱟ᱾ ᱫᱚᱢᱮ ᱨᱟᱵᱟᱝ ᱠᱟᱱᱟ, ᱠᱟᱹᱴᱤᱡ ᱨᱟᱵᱟᱝ ᱠᱚ ᱨᱟᱯᱟᱜ ᱦᱩᱭᱩᱜᱼᱟ, ᱥᱮᱸᱜᱮᱞ ᱫᱷᱚᱨᱟᱣ ᱦᱩᱭᱩᱜ ᱠᱟᱱᱟ᱾ ᱱᱚᱜᱼᱚᱸᱰᱮ ᱢᱚᱦᱟᱫᱮᱵ ᱫᱷᱚᱨᱟᱭ ᱮᱱᱮᱡ ᱥᱮᱸᱜᱮᱞ᱾ ᱚᱱᱛᱮ ᱨᱮ ᱨᱟᱵᱟᱝ ᱠᱟᱹᱴᱤᱡ ᱞᱤᱧ ᱨᱟᱯᱟᱜᱟ, ᱵᱟᱠᱷᱟᱱ ᱵᱟᱭ ᱦᱩᱭᱩᱜᱼᱟ᱾ ᱪᱟᱵᱟ ᱜᱮ ᱵᱟᱭ ᱪᱟᱵᱟᱜ ᱠᱟᱱᱟ ᱨᱟᱵᱟᱝ ᱛᱟᱞᱮ᱾ ᱪᱚᱞᱚ ᱛᱚᱵᱮ ᱠᱟᱹᱴᱤᱡ ᱡᱩᱨᱩᱜ ᱟᱵᱚᱱ᱾ ᱥᱮᱸᱜᱮᱞ ᱫᱷᱚᱨᱟᱣ ᱦᱩᱭᱩᱜ ᱠᱟᱱᱟ ᱱᱚᱛᱮ ᱨᱮ᱾ ᱟᱞᱮ ᱱᱤᱭᱟᱹ ᱮᱵᱤ ᱰᱤᱵᱷᱤᱞᱤᱭᱟᱨᱥ, ᱩᱱᱤ ᱠᱷᱟᱛᱟᱨᱱᱟᱠ ᱠᱷᱤᱞᱟᱲᱤ ᱠᱟᱱᱟᱭ ᱢᱤᱫᱴᱟᱝ ᱮᱠᱫᱚᱢ᱾ ᱧᱩᱨᱩᱜ ᱨᱮᱦᱚᱸ ᱮᱠᱫᱚᱢ, ᱟᱨ ᱡᱩᱛᱟ ᱠᱚ ᱚᱲᱮᱡ ᱟᱠᱟᱫ ᱢᱟᱨ ᱢᱟᱨ ᱛᱮ, ᱚᱱᱟ ᱠᱚ ᱡᱚᱛᱚ ᱵᱚᱞ ᱢᱟᱨ ᱢᱟᱨ ᱛᱮ ᱚᱲᱮᱡ ᱟᱠᱟᱫ᱾ ᱪᱮᱫ? ᱪᱮᱫ ᱞᱮᱠᱟ ᱠᱷᱚᱵᱚᱨ ᱠᱚ, ᱵᱮᱥ ᱜᱮᱭᱟ ᱥᱮ? ᱨᱟᱵᱟᱝ ᱠᱟᱱᱟ ᱥᱮ ᱵᱟᱝ? ᱦᱮᱸ᱾ ᱪᱮᱫ ᱞᱮᱠᱟ ᱨᱟᱵᱟᱝ ᱠᱟᱱᱟ? ᱫᱚᱢᱮ ᱴᱷᱟᱱᱰᱟ ᱠᱟᱱᱟ᱾ ᱦᱮᱸ, ᱫᱚᱢᱮ? ᱦᱮᱸ᱾ ᱫᱚᱢᱮ ᱫᱚ ᱛᱤᱱᱟᱹᱜ? ᱟᱨ ᱪᱮᱫ ᱮᱢ ᱦᱚᱨᱚᱜ ᱟᱠᱟᱫᱼᱟ ᱚᱱᱟ ᱫᱚ? ᱪᱮᱱ? ᱦᱮᱸ᱾ ᱩᱫᱩᱜ ᱢᱮᱥᱮ᱾ ᱚᱠᱟᱨᱮᱢ ᱵᱮᱱᱟᱣ ᱦᱚᱪᱚ ᱟᱠᱟᱫᱼᱟ ᱚᱱᱟ? ᱱᱚᱣᱟ ᱤᱧᱟᱹᱜ ᱵᱟᱝ ᱠᱟᱱᱟ᱾ ᱚᱠᱚᱭᱟᱜ ᱠᱟᱱᱟ? ᱦᱚᱲᱟᱜ ᱠᱟᱱᱟ᱾ ᱟᱨ ᱪᱤᱠᱟᱹᱭᱟᱠᱚ ᱚᱱᱟ? ᱦᱚᱨᱚᱜᱟᱠᱚ᱾ ᱦᱚᱨᱚᱜᱟᱠᱚ? ᱩᱠᱩᱨ, ᱫᱮᱠᱷᱟᱣ ᱢᱮᱥᱮ᱾ ᱪᱮᱱ ᱵᱨᱮᱥᱞᱮᱴ? ᱦᱮᱸ᱾ ᱠᱷᱟᱛᱟᱨᱱᱟᱠ ᱫᱮᱭᱟ᱾ ᱚᱠᱟᱨᱮᱢ ᱵᱮᱱᱟᱣ ᱦᱚᱪᱚ ᱟᱠᱟᱫᱼᱟ? ᱜᱟᱹᱰᱤ ᱨᱮᱱᱟᱜ ᱪᱮᱱ ᱠᱟᱱᱟ? ᱦᱮᱸ᱾ ᱪᱮᱫ ᱨᱮᱱᱟᱜ ᱪᱮᱱ ᱠᱟᱱᱟ? ᱟᱞᱮ ᱪᱷᱳᱴᱳ ᱞᱟᱹᱜᱤᱫ ᱠᱟᱹᱴᱤᱡ ᱡᱩᱛᱟᱹ ᱦᱟᱛᱟᱣ᱾ ᱱᱚᱰᱮ ᱪᱷᱳᱴᱳ ᱞᱟᱹᱜᱤᱫ ᱡᱩᱛᱟᱹ ᱞᱮ ᱦᱟᱛᱟᱣ ᱠᱮᱜᱼᱟ᱾ ᱚᱱᱟ ᱡᱩᱛᱟᱹ ᱞᱮ ᱦᱟᱛᱟᱣ ᱠᱮᱜᱼᱟ᱾ ᱛᱮᱦᱮᱧ ᱡᱚᱥᱢᱤ ᱡᱚᱢ ᱪᱟᱞᱟᱜ ᱟᱹᱠᱤᱱ, ᱚᱱᱟ ᱞᱟᱹᱜᱤᱫ ᱱᱩᱭ ᱦᱚᱸ ᱪᱮᱫ ᱠᱚ ᱦᱟᱛᱟᱣ ᱦᱮᱡ ᱟᱠᱟᱱᱟ, ᱥᱟᱹᱲᱤ ᱯᱟᱞᱮ ᱦᱟᱛᱟᱣᱟᱭ ᱱᱟᱦᱟᱜ᱾ ᱴᱷᱤᱠ ᱜᱮᱭᱟ, ᱪᱚᱞᱚ ᱛᱚᱵᱮ ᱤᱧ ᱫᱚ ᱰᱤᱭᱩᱴᱤᱧ ᱪᱟᱞᱟᱜᱼᱟ, ᱩᱥᱠᱮ ᱵᱟᱫ ᱱᱟᱜ ᱪᱟᱞᱟᱜ ᱟᱵᱚᱱ ᱛᱮᱦᱮᱧ ᱫᱚ ᱡᱚᱥᱢᱤ ᱡᱚᱢ᱾ ᱱᱤᱛᱚᱜ ᱟᱞᱮ ᱥᱟᱯᱲᱟᱣ ᱨᱮᱰᱤᱭᱮᱱᱟᱞᱮ᱾ ᱟᱞᱮ ᱪᱷᱳᱴᱳ ᱫᱚ ᱚᱱᱠᱟ ᱜᱮᱞᱮ ᱤᱫᱤᱭᱮ ᱠᱟᱱᱟ, ᱱᱩᱭ ᱫᱚ ᱥᱟᱯᱷᱟᱭᱮᱭᱟᱞᱮ ᱱᱟᱜ᱾ ᱟᱨ ᱮᱱᱛᱮ ᱡᱟᱹᱯᱤᱫ ᱞᱟᱭ ᱥᱮ, ᱮᱱᱠᱷᱟᱱ ᱚᱱᱟᱛᱮ ᱚᱱᱠᱟ ᱜᱮᱞᱮ ᱤᱫᱤᱭᱮ ᱠᱟᱱᱟ᱾ ᱚᱸᱰᱮ ᱜᱮ ᱱᱟᱜ ᱞᱮ ᱰᱨᱮᱥᱮᱭᱟ᱾ ᱱᱤᱛᱚᱜ ᱦᱮᱡ ᱟᱠᱟᱱᱟ ᱢᱟᱱᱥᱤᱝ ᱛᱟᱠᱚ ᱚᱲᱟᱜ᱾ ᱧᱮᱞᱮᱫ ᱠᱤᱱᱟᱞᱮ᱾ ᱩᱠᱩᱨ? ᱥᱟᱯᱲᱟᱣ ᱦᱩᱭᱱᱟ ᱥᱮ ᱵᱟᱝ? ᱵᱟᱯᱮ ᱯᱷᱳᱱ ᱦᱤᱡᱩᱜ ᱠᱟᱱᱟ ᱛᱚ᱾ ᱱᱩᱭᱤᱧ ᱢᱮᱛᱟᱭ ᱠᱟᱱᱟ ᱯᱷᱳᱱ ᱠᱚ᱾ ᱦᱩᱭᱱᱟ? ᱨᱮᱭᱟᱱ? ᱨᱮᱭᱟᱱ? ᱦᱮᱸ? ᱥᱟᱯᱲᱟᱣᱮᱱᱟᱢ? ᱚᱠᱟ ᱪᱟᱞᱟᱜ ᱟᱢ? ᱚᱠᱟ ᱪᱟᱞᱟᱜ ᱟᱢ ᱱᱤᱛᱚᱜ? ᱢᱟ ᱠᱟᱹᱴᱤᱡ ᱞᱟᱹᱭ ᱢᱮ᱾ ᱡᱤᱞ ᱡᱚᱢ᱾ ᱚᱠᱚᱭ ᱟᱹᱜᱩ ᱠᱮᱜᱼᱟᱭ ᱱᱚᱣᱟ ᱫᱚ? ᱚᱠᱚᱭ ᱟᱹᱜᱩ ᱠᱮᱜᱼᱟᱭ ᱚᱱᱟ ᱪᱷᱳᱞᱟ? ᱟᱢ ᱵᱷᱟᱭ? ᱚᱠᱚᱨᱮ ᱵᱷᱟᱭ? ᱟᱨ ᱱᱤᱛᱚᱜ ᱫᱚᱞᱮ ᱪᱟᱞᱟᱜ ᱠᱟᱱᱟ ᱡᱤᱞ ᱡᱚᱢ᱾ ᱟᱨ ᱱᱩᱭᱟᱜ ᱵᱞᱚᱜ ᱤᱧᱤᱧ ᱵᱮᱱᱟᱣᱮᱫ ᱛᱟᱵᱚᱱᱟ᱾ ᱛᱚ ᱟᱞᱮ ᱴᱷᱮᱱ ᱠᱚ ᱥᱮᱴᱮᱨ ᱟᱠᱟᱱᱟ, ᱟᱞᱮ ᱦᱚᱸ ᱨᱮᱰᱤ ᱠᱟᱛᱮ ᱯᱩᱨᱟᱹ ᱚᱰᱚᱝ ᱠᱟᱱᱟᱞᱮ᱾ ᱟᱨ ᱴᱷᱤᱠ ᱢᱮᱱᱟᱜᱼᱟ, ᱱᱚᱛᱮ ᱨᱮ ᱟᱨᱦᱚᱸ ᱯᱟᱨᱴᱤ ᱠᱚ ᱛᱟᱞᱮ ᱢᱮᱱᱟᱜ ᱠᱚᱣᱟ᱾ ᱟᱨ ᱠᱚᱱᱴᱤᱱᱤᱭᱩ ᱛᱟᱦᱮᱱ ᱛᱟᱵᱚᱱ ᱯᱮ ᱱᱟᱦᱟᱜ, ᱫᱮᱠᱷᱟᱣ ᱟᱵᱚᱱᱟᱞᱮ ᱚᱱᱛᱮᱱᱟᱜ ᱪᱮᱫ ᱞᱮᱠᱟ ᱴᱷᱤᱠ ᱢᱮᱱᱟᱜᱼᱟ᱾ ᱟᱨ ᱡᱟᱦᱟᱸᱭ ᱱᱤᱛᱚᱜ ᱫᱷᱟᱹᱨᱤᱡ ᱪᱮᱱᱮᱞ ᱨᱮ ᱱᱟᱣᱟ ᱜᱮᱭᱟ ᱯᱮ, ᱥᱟᱵᱥᱠᱨᱟᱭᱤᱵ ᱛᱟᱵᱚᱱ ᱯᱮ, ᱥᱤᱫᱷᱩ ᱵᱞᱚᱜ᱾ ᱛᱚ ᱪᱟᱞᱟᱜ ᱛᱚᱵᱮ᱾ ᱫᱮᱞᱟ ᱵᱚᱱ ᱧᱟᱯᱟᱢ ᱟᱵᱚ ᱵᱩᱨᱩᱰ ᱨᱮ, ᱡᱤᱞ ᱡᱚᱢ ᱞᱮ ᱪᱟᱞᱟᱜ ᱠᱟᱱᱟ᱾ ᱯᱮᱲᱟ ᱦᱚᱲ ᱠᱚᱠᱚ ᱥᱮᱴᱮᱨ ᱮᱱᱟ ᱱᱤᱛᱚᱜ᱾ ᱱᱚᱜᱼᱚᱭ ᱱᱩᱱᱤ ᱠᱟᱱᱟ ᱢᱮᱱ ᱦᱤᱨᱳ, ᱱᱩᱱᱤ ᱜᱮ ᱟᱞᱮ ᱠᱮ ᱦᱚᱦᱚ ᱟᱠᱟᱫ ᱞᱮᱭᱟ᱾ ᱟᱨ ᱚᱠᱟ ᱨᱮᱪᱚᱝ ᱢᱮᱱᱟᱭᱟ ᱟᱡ ᱜᱮ᱾ ᱱᱚᱰᱮ ᱠᱟᱱ ᱛᱟᱠᱚᱣᱟ ᱫᱤᱯᱚᱠᱟᱜ ᱱᱟᱹᱭᱦᱟᱹᱨ, ᱱᱩᱭ ᱫᱚ ᱠᱟᱱᱟᱭ ᱫᱤᱯᱚᱠ᱾ ᱟᱨ ᱱᱚᱛᱮ ᱨᱮ ᱯᱟᱱᱰᱮᱞ ᱠᱚᱠᱚ ᱵᱮᱱᱟᱣ ᱟᱠᱟᱫ, ᱵᱷᱚᱡᱽ ᱡᱚᱢ ᱦᱩᱭᱩᱜ ᱠᱟᱱᱟ, ᱡᱚᱥᱢᱤ ᱡᱚᱢ ᱦᱩᱭᱩᱜ ᱠᱟᱱᱟ᱾ ᱢᱟᱱᱮ ᱱᱚᱜᱼᱚ ᱱᱚᱝᱠᱟ ᱢᱮᱱᱟᱜ ᱛᱟᱠᱚᱣᱟ ᱚᱲᱟᱜ ᱠᱚ, ᱟᱹᱰᱤ ᱥᱮᱬᱟ ᱜᱮ ᱛᱟᱠᱚᱣᱟ᱾ ᱯᱮᱲᱟ ᱦᱚᱲ ᱠᱚ ᱠᱟᱹᱴᱤᱡ ᱫᱟᱠᱟ ᱠᱚᱞᱮ ᱮᱢᱟ ᱠᱚ ᱠᱟᱱᱟ, ᱫᱤᱯᱚᱠ ᱞᱮ ᱜᱚᱲᱚᱣᱟᱭ ᱠᱟᱱᱟ᱾ ᱮᱠᱞᱟ ᱡᱟᱶᱟᱭ ᱜᱚᱢᱠᱮ ᱠᱟᱱ ᱛᱟᱠᱚᱣᱟᱭ ᱥᱮ, ᱮᱱᱠᱷᱟᱱ ᱠᱟᱹᱢᱤ ᱦᱚᱲ ᱠᱚ ᱚᱱᱠᱟ ᱵᱟᱹᱱᱩᱜ ᱠᱚᱣᱟ, ᱛᱚ ᱠᱟᱹᱴᱤᱡ ᱫᱟᱠᱟ ᱮᱢ ᱠᱚ ᱜᱚᱲᱚ ᱟᱠᱚ ᱠᱟᱹᱱᱟᱹᱧ ᱟᱨ ᱢᱟᱱᱥᱤᱝ ᱩᱛᱩ ᱠᱚ ᱮᱢᱟ ᱠᱚ ᱠᱟᱱᱟ᱾ ᱚᱱᱟ ᱠᱟᱱᱟ ᱟᱞᱮᱭᱟᱜ ᱜᱟᱹᱰᱤ, ᱚᱱᱟ ᱵᱚᱞᱮᱨᱳ ᱴᱟᱜ, ᱱᱚᱛᱮ ᱟᱞᱮ ᱞᱮ ᱦᱮᱡ ᱟᱠᱟᱱᱟ᱾ ᱟᱨ ᱚᱱᱛᱮ ᱨᱮ ᱠᱩᱞᱦᱤ ᱢᱮᱱᱟᱜᱼᱟ, ᱟᱨ ᱱᱚᱣᱟ ᱫᱚ ᱠᱟᱱᱟ ᱚᱲᱟᱜ ᱴᱟᱜ᱾ ᱡᱟᱦᱟᱸ ᱚᱲᱟᱜ ᱞᱮ ᱦᱮᱡ ᱟᱠᱟᱱᱟᱞᱮ, ᱫᱤᱯᱟᱠᱟᱜ ᱱᱟᱹᱭᱦᱟᱹᱨ᱾ ᱥᱩᱱᱩᱢ, ᱥᱩᱱᱩᱢ, ᱥᱩᱱᱩᱢ ᱟᱹᱜᱩᱭ᱾ ᱫᱟᱠᱟ ᱟᱨ ᱥᱩᱱᱩᱢ᱾ ᱦᱤᱲᱤᱧ ᱞᱮᱫᱟ ᱤᱧ᱾ ᱫᱟᱹᱞᱮᱢ ᱪᱚᱸᱫᱟ ᱟᱠᱟᱫᱟ᱾ ᱦᱮᱸ ᱪᱮᱴᱚ, ᱫᱟᱠᱟ ᱡᱚᱢᱟᱢ? ᱦᱮᱸ? ᱡᱚᱢᱟᱢ? ᱦᱮᱸ ᱛᱚ, ᱟᱹᱜᱩᱭᱟᱠᱚ᱾ ᱱᱚᱰᱮ ᱠᱟᱹᱴᱤᱡ ᱫᱟᱜ ᱞᱚᱞᱚ ᱦᱩᱭᱩᱜ ᱠᱟᱱᱟ, ᱨᱟᱵᱟᱝ ᱠᱟᱱᱟ ᱥᱮ ᱫᱚᱢᱮ, ᱛᱚ ᱞᱚᱞᱚ ᱞᱚᱞᱚ ᱫᱟᱜ ᱧᱩ ᱞᱮᱠᱷᱟᱱ ᱠᱟᱹᱴᱤᱡ ᱵᱚᱰᱤ ᱴᱟᱜ ᱦᱤᱴᱚᱜᱼᱟ, ᱚᱱᱟ ᱠᱷᱟᱹᱛᱤᱨ᱾ ᱵᱟᱹᱵᱩ ᱱᱤᱛᱚᱜ ᱪᱟᱞᱟᱣᱮᱫ ᱮ ᱰᱤᱡᱟᱭᱟᱨ᱾ ᱡᱚᱦᱟᱨ ᱜᱮ᱾ ᱡᱚᱦᱟᱨ ᱜᱮ ᱥᱟᱱᱟᱢ ᱠᱚ᱾ ᱢᱟ ᱛᱚᱵᱮ ᱵᱟᱹᱵᱩ, ᱢᱟ ᱠᱟᱹᱴᱤᱡ ᱪᱟᱹᱞᱩ ᱛᱟᱵᱚᱱ ᱢᱮ, ᱧᱮᱞᱟᱵᱚᱱ ᱪᱮᱫ ᱞᱮᱠᱟ ᱪᱟᱹᱞᱩᱭᱮᱫ᱾ ᱱᱚᱜᱼᱚᱭ ᱢᱤᱫᱴᱟᱝ ᱱᱟᱣᱟ ᱱᱟᱣᱟ ᱜᱟᱹᱰᱤ ᱢᱮᱱᱟᱜᱼᱟ, ᱱᱚᱣᱟ ᱠᱟᱹᱴᱤᱡ ᱪᱟᱹᱞᱩᱭᱮᱫ ᱱᱤᱛᱚᱜ ᱧᱤᱫᱟᱹ᱾ ᱢᱮᱱᱮ ᱠᱟᱹᱴᱤᱡ ᱴᱨᱟᱭ ᱟᱹᱧ, ᱪᱟᱹᱞᱩ ᱫᱚ ᱵᱟᱲᱟᱭ ᱜᱮᱭᱟᱭ, ᱱᱩᱭ ᱦᱚᱸ ᱢᱤᱫᱴᱟᱝ ᱯᱩᱨᱟᱱᱟ ᱰᱨᱟᱭᱵᱷᱟᱨ ᱠᱟᱱᱟᱭ, ᱚᱱᱠᱟᱱ ᱱᱟᱭᱟᱭᱤᱡ ᱫᱚ ᱵᱟᱝ ᱠᱟᱱᱟᱭ᱾ ᱮᱱᱮᱡ ᱪᱟᱞᱟᱜ ᱞᱟᱹᱜᱤᱫ ᱨᱮᱰᱤᱭᱮᱱᱟ ᱠᱚ᱾ ᱱᱤᱛᱚᱜ ᱵᱚ ᱪᱟᱞᱟᱜᱼᱟ ᱟᱠᱷᱲᱟ ᱥᱮᱱ᱾ ᱮᱱᱟᱝ ᱠᱷᱚᱱ ᱪᱟᱞᱟᱣ ᱵᱟᱝ ᱦᱩᱭ ᱠᱟᱱᱟ᱾ ᱱᱚᱛᱮ ᱨᱮ ᱢᱮᱱᱟᱜ ᱠᱚᱣᱟ᱾ ᱱᱩᱭ ᱠᱟᱱᱟᱭ ᱢᱮᱰᱟᱢ, ᱱᱚᱛᱮ ᱨᱮ ᱢᱟᱱᱥᱤᱝ᱾ ᱱᱩᱭ ᱚᱠᱚᱭ ᱠᱟᱱᱟᱭ? ᱥᱟᱸᱜᱟᱛ ᱠᱩᱲᱤ ᱠᱟᱱᱟᱭ ᱥᱮ? ᱟᱞᱮ ᱫᱚ ᱡᱩᱨᱩᱜ ᱠᱟᱱᱟᱞᱮ ᱦᱳ᱾ ᱟᱞᱮ ᱫᱚ ᱨᱟᱵᱟᱝ ᱠᱟᱱᱟ᱾ ᱦᱟᱲᱟᱢ ᱮᱱᱟ ᱠᱤᱱ ᱱᱩᱠᱤᱱ, ᱦᱟᱲᱟᱢ ᱵᱩᱲᱦᱤ᱾ ᱱᱩᱭ ᱦᱚᱸ ᱵᱩᱲᱦᱤ᱾ ᱱᱚᱛᱮ ᱨᱮ ᱦᱟᱲᱟᱢ ᱵᱩᱲᱦᱤ ᱢᱮᱱᱟᱜ ᱞᱤᱧᱟ᱾ ᱦᱟᱲᱟᱢ ᱵᱩᱲᱦᱤ ᱮᱱᱟ ᱠᱤᱱ ᱱᱩᱠᱤᱱ᱾ ᱴᱷᱤᱠ ᱜᱮᱭᱟ, ᱪᱚᱞᱚ ᱛᱚᱵᱮ ᱟᱠᱷᱲᱟ ᱥᱮᱱ ᱵᱚ ᱪᱟᱞᱟᱜᱼᱟ ᱱᱤᱛᱚᱜ᱾ ᱱᱤᱛᱚᱜ ᱫᱚ ᱪᱟᱞᱟᱜ ᱠᱟᱱᱟᱞᱮ ᱡᱟᱹᱥᱢᱤ ᱡᱚᱢ᱾ ᱡᱚᱢ ᱪᱟᱵᱟ ᱠᱮᱜᱼᱟ ᱵᱚᱱ ᱵᱟᱝ? ᱡᱟᱹᱥᱢᱤ ᱜᱮᱥᱮ? ᱦᱮᱸ᱾ ᱡᱟᱹᱥᱢᱤ ᱡᱚᱢ ᱪᱟᱵᱟ ᱠᱮᱜᱼᱟ ᱞᱮ, ᱱᱤᱛᱚᱜ ᱫᱚ ᱚᱲᱟᱜ ᱞᱮ ᱪᱟᱞᱟᱜ ᱠᱟᱱᱟ᱾ ᱱᱚᱜᱼᱚᱭ ᱱᱚᱛᱮ ᱨᱮ ᱢᱮᱱᱟᱜ ᱠᱚᱣᱟ ᱵᱟᱱᱫᱟ᱾ ᱟᱨ ᱟᱞᱮ ᱞᱮ ᱪᱟᱞᱟᱜ ᱠᱟᱱᱟ ᱱᱤᱛᱚᱜ᱾ ᱡᱚᱛᱚ ᱞᱮ ᱴᱷᱟᱲᱟᱝ ᱴᱷᱩᱲᱩᱝ ᱠᱮᱫ ᱠᱚᱲᱟ ᱠᱚ᱾ ᱟᱨᱚ ᱢᱮᱱᱟᱜ ᱠᱚᱣᱟ ᱱᱟᱦᱟᱜ ᱚᱡᱚᱭ ᱵᱟᱵᱟ ᱛᱟᱠᱚ, ᱚᱡᱚᱭ ᱛᱟᱠᱚ, ᱟᱨᱚ ᱢᱮᱱᱟᱜ ᱠᱚᱣᱟ ᱫᱚᱢᱮ ᱦᱚᱲ᱾ ᱩᱱᱠᱩ ᱫᱚ ᱵᱟᱥᱟᱭᱮᱱᱟ ᱠᱚ᱾ ᱟᱨ ᱟᱞᱮ ᱫᱚᱞᱮ ᱪᱟᱞᱟᱜ ᱠᱟᱱᱟ᱾ ᱤᱧ ᱫᱚ ᱵᱟᱸᱫᱚ ᱱᱟᱹᱲᱤ᱾